ᱪᱚᱵᱚ ᱦᱤᱲᱤᱧᱮᱜᱼᱟ᱾ ᱟᱫᱚ ᱠᱟᱹᱢᱤ ᱛᱩᱞᱩᱡ ᱜᱮ ᱱᱚᱝᱠᱟᱱ ᱵᱤᱪᱟᱹᱨ ᱱᱤᱭᱟᱹ ᱠᱟᱛᱷᱟ ᱠᱚᱫᱚ ᱥᱚᱫᱚᱨ ᱯᱮ᱾ ᱤᱧ ᱱᱤᱛ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱱᱚᱣᱟ ᱞᱟᱹᱭ ᱥᱟᱱᱟᱧ ᱠᱟᱱᱟ ᱡᱮ ᱱᱚᱜᱼᱚᱭ ᱯᱟᱴᱱᱟ ᱨᱮ ᱵᱟᱨ ᱯᱮ ᱫᱤᱱ ᱞᱤᱧ ᱛᱟᱦᱮᱸᱭᱮᱱᱟ, ᱡᱚᱱᱛᱟ ᱫᱚᱞ ᱤᱭᱩᱱᱟᱭᱴᱮᱰ ᱨᱮᱭᱟᱜ ᱨᱟᱥᱴᱨᱤᱭᱚ ᱯᱚᱨᱤᱥᱚᱫᱽ, ᱱᱮᱥᱱᱟᱞ ᱮᱠᱡᱤᱠᱤᱭᱩᱴᱤᱵᱷ ᱟᱨ ᱱᱮᱥᱱᱟᱞ ᱠᱟᱣᱩᱱᱥᱤᱞ ᱢᱤᱴᱤᱝ ᱨᱮ᱾ ᱟᱫᱚ ᱚᱸᱰᱮ ᱪᱮᱫ ᱵᱤᱥᱮᱥ ᱠᱟᱛᱷᱟ ᱦᱩᱭ ᱟᱠᱟᱱᱟ ᱟᱵᱚ ᱞᱟᱹᱜᱤᱫ ᱛᱮ, ᱚᱱᱟ ᱱᱟᱦᱟᱜ ᱤᱧ ᱞᱟᱹᱭᱟ᱾ ᱞᱮᱠᱤᱱ ᱚᱱᱟ ᱢᱟᱲᱟᱝ ᱛᱮ ᱠᱟᱨᱡᱚᱠᱨᱚᱢ ᱱᱟᱦᱟᱜ ᱤᱧ ᱟᱨ ᱢᱮᱰᱟᱢᱟᱜ 3 ᱡᱟᱱᱩᱣᱟᱨᱤ ᱠᱷᱚᱱ ᱮᱦᱚᱵᱚᱜ ᱠᱟᱱᱟ᱾ 3 ᱡᱟᱱᱩᱣᱟᱨᱤ ᱜᱤᱨᱤᱰᱤ ᱡᱤᱞᱟᱹ, ᱡᱷᱟᱲᱠᱷᱚᱸᱰ ᱨᱮᱭᱟᱜ ᱜᱤᱨᱤᱰᱤ ᱡᱤᱞᱟᱹ, 4 ᱡᱟᱱᱩᱣᱟᱨᱤ ᱡᱷᱟᱲᱠᱷᱚᱸᱰ ᱨᱮᱭᱟᱜ ᱵᱳᱠᱟᱨᱳ ᱡᱤᱞᱟᱹ, 5 ᱡᱟᱱᱩᱣᱟᱨᱤ ᱡᱷᱟᱲᱠᱷᱚᱸᱰ ᱨᱮᱭᱟᱜ ᱡᱟᱢᱛᱟᱲᱟ ᱡᱤᱞᱟᱹ, 6 ᱡᱟᱱᱩᱣᱟᱨᱤ ᱡᱷᱟᱲᱠᱷᱚᱸᱰ ᱨᱮᱭᱟᱜ ᱥᱟᱱᱛᱟᱞ ᱯᱟᱨᱜᱟᱱᱟ ᱨᱮᱭᱟᱜ ᱫᱩᱢᱠᱟᱹ ᱡᱤᱞᱟᱹ ᱨᱮᱭᱟᱜ ᱫᱩᱢᱠᱟᱹ ᱨᱮ᱾ 7 ᱡᱟᱱᱩᱣᱟᱨᱤ ᱫᱚ ᱫᱩᱢᱠᱟᱹ ᱠᱷᱚᱱ ᱡᱟᱢᱥᱮᱫᱽᱯᱩᱨ ᱞᱤᱧ ᱨᱩᱣᱟᱹᱲ ᱥᱚᱢᱚᱭ ᱯᱩᱨᱩᱞᱤᱭᱟᱹ ᱡᱤᱞᱟᱹ ᱨᱮ ᱡᱟᱦᱟᱸ ᱨᱮᱜᱮ ᱱᱟᱦᱟᱜ ᱠᱚ ᱯᱷᱟᱭᱥᱞᱟᱭᱟ᱾ ᱛᱚ 7 ᱛᱟᱹᱨᱤᱠᱷ ᱦᱟᱹᱵᱤᱡ ᱱᱚᱣᱟ ᱦᱩᱭᱱᱟ᱾ 9 ᱛᱟᱹᱨᱤᱠᱷ ᱞᱤᱧ ᱩᱭᱦᱟᱹᱨ ᱞᱮᱫᱼᱟ ᱵᱟᱸᱠᱩᱲᱟ ᱡᱤᱞᱟᱹ ᱨᱮᱦᱚᱸ ᱞᱤᱧ ᱢᱤᱴᱤᱝᱟ᱾ ᱟᱫᱚ ᱚᱱᱟ ᱵᱟᱭ ᱜᱟᱱᱚᱜ ᱠᱟᱱᱟ᱾ ᱢᱟᱲᱟᱝ ᱩᱭᱦᱟᱹᱨ ᱛᱟᱦᱮᱸ ᱠᱟᱱᱟ ᱪᱮ ᱪᱟᱨ ᱪᱟᱠᱟ ᱛᱮᱜᱮᱞᱤᱧ ᱥᱮᱱᱚᱜᱼᱟ, ᱟᱫᱚ ᱚᱱᱟ ᱫᱚ ᱥᱚᱢᱵᱷᱚᱵ ᱵᱟᱹᱱᱩᱜᱼᱟ ᱱᱤᱛ᱾ ᱛᱚ ᱴᱨᱮᱱ ᱛᱮᱜᱮ ᱥᱮᱱᱚᱜ ᱦᱩᱭᱩᱜᱼᱟ, ᱟᱨ ᱩᱯᱟᱹᱭ ᱵᱟᱹᱱᱩᱜᱼᱟ, ᱡᱚᱵᱠᱤ ᱴᱨᱮᱱ ᱫᱚᱞᱤᱧ ᱟᱵᱷᱚᱭᱮᱰ ᱮᱫ ᱛᱟᱦᱮᱸᱫ᱾ ᱛᱚ ᱵᱟᱝᱜᱟᱞ ᱟᱨ ᱟᱥᱟᱢ ᱟᱨ ᱵᱤᱦᱟᱨ ᱣᱟᱞᱟ ᱠᱚ ᱞᱟᱹᱜᱤᱫ ᱡᱟᱦᱟᱸᱭ ᱡᱩᱢ ᱨᱮ ᱢᱮᱱᱟᱜ ᱯᱮᱭᱟ, 10 ᱛᱟᱹᱨᱤᱠᱷ ᱫᱚ ᱦᱩᱜᱽᱞᱤ ᱡᱤᱞᱟᱹ ᱨᱮᱭᱟᱜ ᱫᱷᱚᱱᱤᱭᱟᱠᱷᱟᱞᱤ ᱢᱤᱴᱤᱝ ᱨᱮ ᱵᱟᱥᱛᱟᱨᱟ ᱨᱮ ᱥᱚᱵᱷᱟ ᱦᱩᱭᱩᱜᱼᱟ᱾ 10 ᱛᱟᱹᱨᱤᱠᱷ ᱨᱚᱵᱤᱵᱟᱨ᱾ 11 ᱛᱟᱹᱨᱤᱠᱷ ᱫᱚᱞᱤᱧ ᱢᱮᱱ ᱟᱠᱟᱫᱼᱟ ᱢᱟᱞᱫᱟ ᱨᱮ, ᱟᱨ 12 ᱛᱟᱹᱨᱤᱠᱷ ᱫᱚ ᱠᱤᱥᱟᱱᱜᱚᱸᱡᱽ᱾ ᱞᱮᱠᱤᱱ ᱚᱱᱟᱨᱮ ᱛᱷᱚᱲᱟ ᱯᱚᱨᱤᱵᱚᱨᱛᱚᱱ ᱦᱩᱭᱩᱜ ᱠᱟᱱᱟ᱾ ᱛᱚ ᱢᱳᱦᱚᱱ ᱦᱟᱸᱥᱫᱟᱜ ᱥᱟᱞᱟᱜ ᱤᱧᱤᱧ ᱜᱟᱞᱢᱟᱨᱟᱣ ᱟᱠᱟᱫᱟ ᱡᱮ ᱡᱮ 12 ᱛᱟᱹᱨᱤᱠᱷ ᱦᱚᱸ ᱢᱤᱫᱴᱟᱝ ᱢᱤᱴᱤᱝ ᱵᱟᱝᱜᱟᱞ ᱨᱮᱜᱮ ᱦᱩᱭᱩᱜ ᱢᱟ, ᱠᱤᱥᱟᱱᱜᱚᱸᱡᱽ ᱨᱮᱭᱟᱜ ᱢᱤᱴᱤᱝ ᱫᱚ 14 ᱛᱟᱹᱨᱤᱠᱷ ᱫᱚᱦᱚ ᱫᱟᱲᱮᱭᱟᱜᱼᱟ᱾ ᱛᱚ ᱤᱱᱟᱹ ᱠᱷᱟᱱ ᱭᱟ ᱛᱚ 11 ᱛᱟᱹᱨᱤᱠᱷ ᱫᱚᱠᱠᱷᱤᱱ ᱫᱤᱱᱟᱡᱽᱯᱩᱨ ᱵᱩᱱᱤᱭᱟᱫᱽᱯᱩᱨ ᱨᱮ ᱦᱩᱭᱩᱜ ᱢᱟ, ᱡᱩᱫᱤ ᱵᱤᱵᱷᱩᱛᱤ ᱴᱩᱰᱩ ᱟᱨ ᱟᱡ ᱨᱤᱱ ᱜᱟᱛᱮ ᱠᱚ, ᱱᱮᱛᱟ ᱠᱚ ᱛᱟᱵᱚ, ᱠᱟᱹᱢᱤᱭᱟᱹ ᱟᱹᱭᱩᱨᱤᱭᱟᱹ ᱠᱚᱠᱚ ᱚᱨᱜᱟᱱᱟᱭᱤᱡᱽ ᱫᱟᱲᱮᱭᱟᱜᱼᱟ᱾ ᱟᱨ 12 ᱛᱟᱹᱨᱤᱠᱷ ᱫᱚ ᱢᱟᱞᱫᱟ ᱜᱟᱡᱚᱞ ᱨᱮ, ᱟᱨ ᱵᱟᱝᱠᱷᱟᱱ ᱟᱨ ᱢᱤᱫᱴᱟᱝ ᱵᱤᱠᱚᱞᱯ ᱫᱚ ᱢᱮᱱᱟᱜᱼᱟ ᱩᱛᱛᱚᱨ ᱫᱤᱱᱟᱡᱽᱯᱩᱨ ᱨᱮᱭᱟᱜ ᱤᱴᱟᱦᱟᱨ, ᱡᱮ ᱚᱠᱟᱨᱮ ᱦᱩᱭ ᱫᱟᱲᱮᱭᱟᱜᱼᱟ᱾ ᱢᱟᱱᱮ 2 ᱫᱤᱱ ᱦᱩᱜᱽᱞᱤ ᱢᱤᱴᱤᱝ ᱵᱟᱫ 11 ᱟᱨ 12, ᱢᱤᱫᱴᱟᱝ ᱢᱟ ᱱᱟᱦᱟᱜ ᱢᱟᱞᱫᱟ ᱨᱮᱭᱟᱜ ᱜᱟᱡᱚᱞ ᱨᱮᱫᱚ ᱦᱩᱭᱩᱜ ᱜᱮᱭᱟ 11 ᱵᱟᱠᱷᱟᱱ 12᱾ ᱛᱚ ᱚᱠᱟ ᱢᱟᱲᱟᱝᱚᱜᱼᱟ ᱟᱨ ᱚᱠᱟ ᱡᱟᱭᱜᱟ ᱨᱮ ᱦᱩᱭ ᱫᱟᱲᱮᱭᱟᱜᱼᱟ ᱢᱟᱞᱫᱟ ᱪᱷᱟᱰᱟ ᱠᱟᱛᱮ? ᱤᱱᱟᱹ ᱵᱟᱫ ᱥᱤᱫᱷᱟᱹ ᱠᱚᱠᱲᱟᱡᱷᱟᱲ ᱡᱤᱞᱟᱹ ᱨᱮᱭᱟᱜ ᱥᱨᱤᱨᱟᱢᱯᱩᱨ ᱨᱮ 13 ᱛᱟᱹᱨᱤᱠᱷ ᱫᱚ ᱯᱟᱠᱠᱟ ᱯᱷᱤᱠᱥᱰ ᱮᱱᱟ, ᱚᱸᱰᱮ ᱜᱮ ᱦᱩᱭᱩᱜᱼᱟ᱾ 12 ᱵᱟᱡᱮ ᱠᱷᱚᱱ ᱢᱤᱴᱤᱝ ᱮᱦᱚᱵᱚᱜᱼᱟ᱾ ᱥᱟᱱᱟᱢ ᱦᱚᱲ 11 ᱵᱟᱡᱮ ᱞᱟᱹᱭ ᱟᱠᱚ ᱢᱟ, ᱛᱟᱠᱤ 12 ᱛᱮᱠᱚ ᱥᱮᱴᱮᱨ ᱩᱛᱟᱹᱨᱚᱜ ᱢᱟ᱾ ᱟᱫᱚ ᱱᱚᱣᱟ ᱠᱚ ᱞᱟᱹᱭ ᱨᱮᱭᱟᱜ ᱤᱧᱟᱹᱜ ᱩᱫᱽᱫᱮᱥᱥᱚ ᱟᱯᱮ ᱞᱤᱰᱟᱨ ᱠᱚ ᱞᱟᱹᱜᱤᱫ ᱡᱮ ᱴᱨᱮᱱ ᱱᱮᱛᱟᱨ ᱡᱮᱛᱮ ᱴᱨᱮᱱ ᱦᱚᱸ ᱵᱟᱭ ᱥᱮᱱᱚᱜ ᱠᱟᱱᱟ᱾ ᱛᱚ ᱟᱯᱮ ᱞᱟᱹᱭ ᱦᱩᱭᱩᱜᱼᱟ ᱚᱠᱟ ᱚᱠᱟ ᱴᱨᱮᱱ ᱛᱮᱞᱤᱧ ᱥᱮᱱ ᱫᱟᱲᱮᱭᱟᱜᱼᱟ, ᱛᱟᱠᱤ 10 ᱛᱟᱹᱨᱤᱠᱷᱟᱜ ᱢᱤᱴᱤᱝ ᱦᱚᱸᱞᱤᱧ ᱮᱴᱮᱱᱰᱟ᱾ 11 ᱟᱨ 12 ᱚᱠᱟ ᱚᱠᱟ ᱨᱮᱯᱮ ᱯᱷᱤᱠᱥ ᱮᱜᱼᱟ, ᱟᱨ 13 ᱛᱚ ᱡᱮᱭᱥᱮ ᱢᱟᱞᱫᱟ ᱠᱷᱚᱡ ᱥᱤᱫᱷᱟᱹ ᱟᱥᱟᱢ ᱥᱮᱱᱚᱜ ᱞᱟᱹᱜᱤᱫ ᱚᱠᱟ ᱴᱨᱮᱱ ᱱᱮᱛᱟᱨ ᱥᱮᱱᱚᱜ ᱠᱟᱱᱟ, ᱴᱟᱭᱢᱤᱝ ᱪᱮᱫ? ᱛᱚ ᱧᱤᱫᱟᱹ ᱞᱤᱧ ᱫᱮᱡᱚᱜᱼᱟ, ᱛᱚᱵᱮ ᱛᱚ ᱥᱮᱛᱟᱜ ᱞᱤᱧ ᱥᱮᱴᱮᱨᱚᱜᱼᱟ ᱞᱤᱧ ᱢᱤᱴᱤᱝᱟ᱾ ᱛᱚ ᱱᱚᱣᱟ ᱠᱚ ᱟᱯᱮ ᱵᱟᱯᱮ ᱞᱟᱹᱭ ᱟᱹᱞᱤᱧ ᱠᱷᱟᱱ, ᱤᱧ ᱵᱟᱹᱧ ᱫᱟᱲᱮᱭᱟᱜᱼᱟ ᱩᱱᱟᱹᱜ ᱚᱱᱟ ᱠᱞᱟᱨᱤᱠᱟᱞ ᱣᱟᱨᱠ ᱠᱚ᱾ ᱡᱮ ᱡᱮᱛᱮᱭᱟᱜ ᱤᱧ ᱜᱮ, ᱚᱱᱠᱟ ᱫᱚ ᱟᱹᱰᱤ ᱢᱩᱥᱠᱤᱞ ᱜᱮᱭᱟ᱾ ᱟᱫᱚ ᱵᱟᱝᱜᱟᱞ ᱞᱤᱰᱟᱨ, ᱟᱥᱟᱢ ᱞᱤᱰᱟᱨ, ᱵᱤᱦᱟᱨ ᱞᱤᱰᱟᱨ, ᱟᱯᱮ ᱚᱱᱟ ᱯᱞᱮᱱᱤᱝ ᱯᱮ᱾ ᱟᱨ 12 ᱛᱟᱹᱨᱤᱠᱷ ᱡᱟᱦᱟᱸ ᱠᱤᱥᱟᱱᱜᱚᱸᱡᱽ ᱨᱤᱧ ᱢᱮᱱ ᱟᱠᱟᱫᱟ, ᱚᱱᱟ ᱨᱮᱦᱚᱸ ᱯᱚᱨᱤᱵᱚᱨᱛᱚᱱ ᱞᱟᱹᱠᱛᱤᱜ ᱠᱟᱱᱟ᱾ ᱚᱱᱟ ᱫᱚ 12 ᱦᱚᱸ ᱵᱟᱭ ᱜᱟᱱᱚᱜ ᱠᱟᱱᱟ᱾ ᱚᱱᱟ ᱫᱚ ᱟᱥᱟᱢ ᱠᱷᱚᱡ ᱨᱩᱣᱟᱹᱲ ᱠᱟᱛᱮ 14 ᱛᱟᱹᱨᱤᱠᱷ ᱛᱮ ᱦᱩᱭᱩᱜᱼᱟ᱾ ᱚᱱᱟ ᱨᱮᱭᱟᱜ ᱠᱩᱪ ᱠᱟᱨᱚᱱ ᱠᱚ ᱢᱮᱱᱟᱜᱼᱟ, ᱚᱱᱟ ᱫᱚ ᱱᱚᱰᱮ ᱩᱱᱟᱹᱜ ᱵᱟᱹᱧ ᱞᱟᱹᱭ ᱮᱫᱟ᱾ ᱟᱫᱚ ᱱᱚᱣᱟ ᱱᱤᱛᱚᱜ ᱴᱟᱭᱤᱢ ᱢᱮᱱᱟᱜᱼᱟ, ᱟᱨ ᱟᱵᱚ ᱵᱤᱦᱟᱨ ᱨᱮᱫᱚ ᱱᱮᱛᱟ ᱠᱚ ᱟᱨ ᱡᱟᱦᱟᱸ ᱛᱤᱱᱟᱹᱜ ᱠᱚ ᱡᱟᱣᱨᱟ ᱫᱟᱲᱮᱭᱟᱜᱼᱟ ᱠᱤᱥᱟᱱᱜᱚᱸᱡᱽ ᱴᱟᱺᱰᱤ ᱨᱮ, ᱡᱟᱦᱟᱸ ᱱᱟᱦᱟᱜ ᱨᱮᱞᱣᱮ ᱥᱴᱮᱥᱚᱱ ᱥᱩᱨ ᱨᱮᱜᱮ, ᱟᱫᱚ ᱚᱱᱟ ᱫᱚ 14 ᱛᱟᱹᱨᱤᱠᱷᱚᱜᱼᱟ᱾ ᱟᱨ 14 ᱛᱟᱹᱨᱤᱠᱷ ᱧᱤᱫᱟᱹ ᱴᱨᱮᱱ ᱛᱮ ᱟᱹᱞᱤᱧ ᱚᱰᱚᱠᱚᱜᱼᱟ ᱞᱤᱧ, 15 ᱛᱟᱹᱨᱤᱠᱷ ᱥᱮᱛᱟᱜ ᱦᱟᱣᱲᱟ ᱞᱤᱧ ᱥᱮᱴᱮᱨᱚᱜᱼᱟ, ᱟᱨ 15 ᱛᱟᱹᱨᱤᱠᱷ ᱟᱹᱭᱩᱵ ᱛᱮ ᱡᱟᱢᱥᱮᱫᱽᱯᱩᱨ ᱞᱤᱧ ᱦᱤᱡᱩᱜᱼᱟ᱾ ᱠᱟᱨᱚᱱ 16 ᱛᱟᱹᱨᱤᱠᱷ ᱢᱤᱫᱴᱮᱱ ᱥᱟᱢᱟᱡᱤᱠ ᱠᱟᱨᱡᱚᱠᱨᱚᱢ ᱢᱮᱱᱟᱜᱼᱟ, ᱯᱷᱤᱨ 17 ᱛᱟᱹᱨᱤᱠᱷ ᱫᱚ ᱨᱟᱸᱪᱤ ᱨᱮ ᱡᱚᱱᱛᱟ ᱫᱚᱞ ᱤᱭᱩᱱᱟᱭᱴᱮᱰ ᱡᱷᱟᱲᱠᱷᱚᱸᱰ ᱨᱤᱱ ᱯᱚᱫᱟᱫᱷᱤᱠᱟᱨᱤ ᱠᱚᱣᱟᱜ, ᱡᱤᱞᱟ ᱥᱚᱵᱷᱟᱯᱚᱛᱤ ᱠᱚᱣᱟᱜ ᱵᱳᱭᱴᱷᱚᱠ ᱫᱚᱦᱚ ᱟᱠᱟᱱᱟ᱾ ᱟᱨ 18 ᱛᱟᱹᱨᱤᱠᱷ ᱫᱚ ᱯᱷᱤᱨ ᱠᱷᱩᱸᱴᱤ ᱡᱤᱞᱟ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱢᱤᱴᱤᱝ ᱦᱟᱸᱜ᱾ ᱟᱪᱪᱷᱟ, ᱚᱠᱚᱭ ᱠᱚᱪᱚ ᱜᱟᱞᱢᱟᱨᱟᱣ ᱡᱚᱦᱚᱜ ᱟᱯᱮ ᱯᱮ ᱜᱟᱞᱢᱟᱨᱟᱣ ᱛᱟᱵᱚ, ᱦᱮᱸ? ᱚᱱᱟᱛᱮ ᱱᱤᱛᱤᱧ ᱵᱚᱱᱫᱚ ᱠᱟᱜ ᱯᱮᱭᱟ᱾ ᱟᱫᱚ ᱱᱚᱣᱟ ᱠᱚ ᱤᱧᱟᱹᱜ ᱞᱟᱹᱭ ᱨᱮᱭᱟᱜ ᱩᱫᱽᱫᱮᱥᱥᱚ ᱫᱚ ᱟᱨ ᱢᱤᱫ ᱫᱷᱟᱣ ᱵᱟᱝᱜᱟᱞ ᱨᱮᱭᱟᱜ ᱤᱧ ᱞᱟᱹᱭ ᱟᱯᱮ ᱠᱟᱱᱟ᱾ 10 ᱛᱟᱹᱨᱤᱠᱷ ᱦᱩᱜᱽᱞᱤ ᱡᱤᱞᱟᱹ ᱨᱮᱭᱟᱜ ᱫᱷᱟᱱᱤᱭᱟᱠᱷᱟᱞᱤ ᱵᱟᱥᱛᱟᱨᱟ ᱢᱤᱴᱤᱝ ᱫᱚ ᱯᱟᱠᱠᱟ ᱯᱷᱤᱠᱥ ᱜᱮᱭᱟ᱾ 11-12 ᱛᱟᱹᱨᱤᱠᱷ ᱢᱚᱦᱟᱱ ᱦᱟᱸᱥᱫᱟ ᱜᱟᱯᱟ ᱥᱮᱛᱟᱜ 10 ᱵᱟᱡᱟᱜ ᱛᱮ ᱤᱧ ᱞᱟᱹᱭ ᱨᱩᱣᱟᱹᱲᱤᱧ ᱫᱚᱨᱠᱟᱨ᱾ ᱟᱨ ᱟᱥᱟ ᱥᱴᱮᱴ ᱯᱨᱮᱥᱤᱰᱮᱱᱴ ᱯᱟᱱᱢᱚᱱᱤ ᱵᱮᱥᱨᱟ, ᱢᱚᱦᱟᱱ ᱦᱟᱸᱥᱫᱟ ᱟᱨ ᱞᱚᱠᱠᱷᱤᱱᱟᱨᱟᱭᱚᱱ ᱠᱤᱥᱠᱩ, ᱟᱯᱮ ᱜᱟᱯᱟ 10 ᱵᱟᱡᱟᱜ ᱛᱮ ᱯᱩᱨᱩᱞᱤᱭᱟᱹ ᱡᱤᱞᱟᱹ ᱨᱮᱦᱚᱸ ᱚᱠᱟ ᱨᱮᱯᱮ ᱢᱤᱴᱤᱝᱟ ᱟᱨ ᱢᱟᱞᱫᱟ ᱢᱟᱲᱟᱝ ᱦᱩᱭᱩᱜᱼᱟ ᱪᱮ ᱵᱩᱱᱤᱭᱟᱫᱯᱩᱨ ᱪᱮ ᱤᱴᱟᱦᱟᱨ, ᱱᱚᱣᱟ ᱠᱟᱛᱷᱟ ᱦᱚᱸ ᱯᱷᱟᱭᱱᱟᱞ ᱯᱮ 10 ᱵᱟᱡᱟᱜ ᱛᱮ᱾ ᱟᱨ ᱱᱚᱣᱟ ᱴᱨᱮᱱ ᱨᱮᱭᱟᱜ ᱠᱟᱛᱷᱟ ᱠᱚ᱾ ᱟᱨ ᱵᱤᱥᱣᱚᱱᱟᱛᱷ ᱴᱩᱰᱩ, ᱟᱢ ᱦᱚᱸ ᱢᱮᱱᱟᱜ ᱢᱮᱭᱟ, ᱛᱚ ᱟᱯᱮᱭᱟᱜ ᱫᱚ ᱛᱷᱚᱲᱟ ᱩᱱᱟᱹᱜ ᱯᱨᱟᱭᱳᱨᱤᱴᱤ ᱵᱟᱹᱧ ᱮᱢᱮᱜᱼᱟ, ᱚᱱᱟᱛᱮ ᱢᱤᱫ ᱵᱟᱨ ᱫᱷᱟᱣ ᱱᱚᱜᱼᱚᱭ ᱛᱟᱹᱨᱤᱠᱷ ᱪᱮᱧᱡᱚᱜ ᱠᱟᱱᱟ᱾ ᱟᱫᱚ ᱱᱤᱛ ᱫᱚ 12 ᱛᱟᱹᱨᱤᱠᱷ ᱥᱚᱢᱵᱷᱚᱵ ᱵᱟᱹᱱᱩᱜᱼᱟ, 14 ᱛᱟᱹᱨᱤᱠᱷ ᱵᱚ ᱦᱩᱭ ᱫᱟᱲᱮᱭᱟᱜᱼᱟ᱾ ᱛᱚ ᱛᱚ ᱚᱱᱟ ᱦᱤᱥᱟᱹᱵ ᱛᱮ ᱟᱯᱮ ᱥᱟᱯᱲᱟᱜ ᱯᱮ᱾ ᱟᱨ ᱯᱟᱹᱱᱰᱩ ᱢᱩᱨᱢᱩ ᱞᱟᱭᱤᱱ ᱨᱮ ᱢᱮᱱᱟᱭᱟ ᱪᱮ ᱵᱟᱝᱜᱮ, ᱟᱯᱮ ᱥᱴᱮᱴ ᱞᱤᱰᱟᱨ ᱠᱚ, ᱡᱳᱱᱟᱞ ᱦᱮᱰ ᱠᱚᱫᱚ 8 ᱵᱟᱡᱮ ᱛᱟᱦᱮᱱ ᱫᱚᱨᱠᱟᱨ᱾ ᱡᱮᱭᱥᱮ ᱵᱟᱭᱡᱩᱱ ᱴᱩᱰᱩ, ᱩᱱᱤ ᱮᱴᱮᱱᱰ ᱜᱮ ᱵᱟᱭ ᱮᱴᱮᱱᱰ ᱮᱜᱼᱟ᱾ ᱟᱫᱚ ᱤᱱᱴᱟᱨᱱᱮᱴ ᱵᱟᱭ ᱧᱟᱢᱮᱫ ᱠᱷᱟᱱ ᱫᱚ ᱡᱟᱦᱟᱸ ᱨᱮ ᱥᱮᱱ ᱠᱟᱛᱮ ᱮᱴᱮᱱᱰ ᱠᱟᱛᱮ ᱨᱩᱣᱟᱹᱲ ᱦᱩᱭᱩᱜᱼᱟ ᱥᱮ᱾ ᱞᱤᱰᱟᱨ ᱜᱮ ᱵᱟᱭ ᱮᱴᱮᱱᱰᱟ, ᱤᱱᱟᱹᱠᱷᱟᱱ ᱪᱮᱫ ᱥᱚᱢᱟᱪᱟᱨ ᱦᱚᱲᱮ ᱞᱟᱹᱭ ᱟᱠᱚᱣᱟ? ᱛᱚ ᱱᱚᱣᱟ ᱠᱟᱛᱷᱟ ᱟᱯᱮ ᱠᱮᱴᱮᱡ ᱥᱟᱺᱦᱤᱡ ᱵᱤᱪᱟᱹᱨ ᱯᱮ ᱟᱨ ᱜᱟᱯᱟ ᱤᱧ ᱞᱟᱹᱭᱟᱹᱧ ᱯᱮ, ᱱᱚᱣᱟ ᱯᱨᱚᱠᱟᱥᱤᱛ ᱞᱟᱹᱠᱛᱤᱭᱟ᱾ ᱱᱤᱛ ᱫᱚ ᱤᱧ ᱥᱮᱫ ᱠᱷᱚᱱ ᱢᱩᱪᱟᱹᱫ ᱠᱟᱛᱷᱟ᱾ ᱡᱚᱱᱛᱟ ᱫᱚᱞ ᱤᱭᱩᱱᱟᱭᱴᱮᱰ ᱡᱷᱟᱲᱠᱷᱚᱸᱰ, ᱢᱟᱱᱮ ᱵᱷᱟᱨᱚᱛ ᱨᱮᱭᱟᱜ ᱢᱤᱴᱤᱝ ᱯᱟᱴᱱᱟ ᱨᱮ 26 ᱟᱨ 27 ᱛᱟᱹᱨᱤᱠᱷ ᱦᱩᱭᱮᱱᱟ᱾ ᱚᱸᱰᱮ ᱤᱧ ᱟᱵᱚᱣᱟᱜ ᱠᱟᱛᱷᱟ ᱠᱚᱧ ᱥᱟᱢᱟᱝ ᱠᱮᱜᱼᱟ 10ᱴᱤ ᱯᱚᱭᱮᱱᱴ ᱞᱮᱠᱟᱛᱮ, ᱢᱩᱫᱽᱫᱟ ᱞᱮᱠᱟᱛᱮ, ᱡᱟᱦᱟᱸ ᱨᱮ ᱥᱟᱨᱱᱟ ᱫᱷᱚᱨᱚᱢ ᱠᱳᱰ, ᱥᱟᱱᱛᱟᱞᱤ ᱨᱟᱡᱽᱵᱷᱟᱥᱟ, ᱟᱥᱟᱢ ᱨᱮᱱ ᱦᱚᱲ ᱠᱚᱣᱟᱜ ᱢᱟᱢᱞᱟ ᱠᱚ, ᱥᱚᱝᱵᱤᱫᱷᱟᱱ ᱨᱮᱭᱟᱜ ᱮᱢᱟᱱ ᱛᱮᱱ ᱠᱟᱛᱷᱟ ᱠᱚ᱾ ᱟᱫᱚ ᱚᱱᱟ ᱠᱚ ᱪᱮᱛᱟᱱ ᱨᱮ ᱚᱯᱷᱤᱥᱤᱭᱟᱞᱤ ᱫᱚ ᱯᱨᱚᱥᱛᱟᱵ ᱟᱹᱣᱨᱤ ᱠᱚ ᱯᱟᱥᱟ, ᱞᱮᱠᱤᱱ ᱥᱚᱦᱢᱚᱛᱤ ᱫᱚ ᱢᱮᱱᱟᱜᱼᱟ᱾ ᱟᱫᱚ ᱚᱯᱷᱤᱥᱤᱭᱟᱞᱤ ᱯᱨᱚᱥᱛᱟᱵ ᱯᱟᱥ ᱞᱟᱹᱜᱤᱫ 17 ᱛᱟᱹᱨᱤᱠᱷ ᱱᱟᱦᱟᱜ ᱨᱟᱸᱪᱤ ᱨᱮ ᱢᱤᱴᱤᱝ ᱤᱧ ᱫᱚᱦᱚ ᱟᱠᱟᱫᱼᱟ, ᱥᱴᱮᱴ ᱠᱚᱢᱤᱴᱤ ᱥᱮᱫ ᱠᱷᱚᱱ ᱯᱨᱚᱥᱛᱟᱵ ᱯᱟᱥ ᱠᱟᱛᱮ ᱥᱮᱱᱴᱨᱟᱞ ᱠᱚᱢᱤᱴᱤ ᱨᱮ ᱵᱷᱮᱡᱟᱭ ᱞᱟᱹᱜᱤᱫ᱾ ᱱᱚᱣᱟ ᱦᱩᱭᱱᱟ ᱢᱤᱫᱴᱮᱱ ᱠᱟᱛᱷᱟ᱾ ᱫᱚᱥᱟᱨ ᱠᱟᱛᱷᱟ, ᱡᱚᱱᱛᱟ ᱫᱚᱞ ᱤᱭᱩᱱᱟᱭᱴᱮᱰ ᱱᱤᱛ ᱱᱚᱣᱟᱭ ᱯᱷᱟᱭᱱᱟᱞ ᱠᱮᱜᱼᱟ ᱡᱮ ᱵᱤᱡᱮᱯᱤ ᱟᱨ ᱠᱚᱝᱜᱨᱮᱥ ᱠᱷᱤᱞᱟᱯ ᱨᱮ ᱤᱞᱮᱠᱥᱚᱱ ᱨᱮ ᱛᱤᱸᱜᱩᱱ ᱦᱩᱭᱩᱜᱼᱟ ᱡᱮᱛᱮ ᱨᱟᱡᱽ ᱨᱮ, ᱵᱤᱦᱟᱨ ᱪᱷᱚᱲ ᱠᱮ᱾ ᱵᱤᱦᱟᱨ ᱨᱮᱦᱚᱸ ᱛᱤᱱᱟᱹᱜ ᱫᱤᱱ ᱵᱤᱡᱮᱯᱤ ᱥᱟᱞᱟᱜ ᱥᱚᱨᱠᱟᱨ ᱨᱮ ᱛᱟᱦᱮᱱᱟ ᱵᱟᱝ ᱵᱟᱰᱟᱭᱚᱜᱼᱟ, ᱞᱮᱠᱤᱱ ᱡᱚᱱᱛᱟ ᱫᱚᱞ ᱤᱭᱩᱱᱟᱭᱴᱮᱰ ᱵᱷᱟᱨᱚᱛ ᱫᱤᱥᱚᱢ ᱨᱮ ᱢᱤᱫᱴᱟᱝ ᱵᱤᱠᱚᱞᱯ ᱨᱟᱡᱽᱱᱤᱛᱤ ᱯᱨᱚᱥᱛᱩᱛ ᱨᱮᱭᱟᱜ ᱢᱤᱫᱴᱟᱝ ᱯᱷᱟᱭᱥᱞᱟᱭ ᱦᱟᱛᱟᱣ ᱠᱮᱜᱼᱟ᱾ ᱟᱨ ᱚᱱᱟ ᱦᱤᱥᱟᱹᱵ ᱛᱮᱫᱚ ᱱᱤᱛᱤᱥ ᱠᱩᱢᱟᱨ ᱢᱤᱫᱴᱟᱝ ᱨᱟᱥᱴᱨᱤᱭᱚ ᱞᱤᱰᱟᱨ, ᱯᱨᱚᱫᱷᱟᱱ ᱢᱚᱱᱛᱨᱤ ᱞᱟᱹᱜᱤᱫ ᱡᱳᱜᱽᱜᱚ ᱵᱮᱠᱛᱤ ᱞᱮᱠᱟᱛᱮ ᱢᱤᱫ ᱞᱮᱠᱟ ᱫᱚ ᱤᱱᱰᱟᱭᱨᱮᱠᱴᱞᱤ ᱱᱚᱣᱟ ᱦᱚᱸ ᱡᱮᱛᱮ ᱦᱚᱲᱟᱜ ᱢᱤᱫ ᱞᱮᱠᱟ ᱥᱚᱦᱢᱚᱛᱤ᱾ ᱟᱨ ᱡᱚᱱᱛᱟ ᱫᱚᱞ ᱤᱭᱩᱱᱟᱭᱴᱮᱰ ᱯᱟᱹᱨᱤ ᱫᱤᱥᱚᱢ ᱨᱮ ᱵᱤᱵᱷᱤᱱᱱᱚ ᱨᱟᱡᱽ ᱨᱮ ᱥᱛᱷᱟᱯᱤᱛ ᱠᱟᱛᱮ ᱠᱚᱝᱜᱨᱮᱥ, ᱵᱤᱡᱮᱯᱤ ᱪᱮ ᱮᱴᱟᱜ ᱯᱟᱨᱴᱤ ᱠᱚᱣᱟᱜ ᱵᱤᱠᱚᱞᱯᱚ ᱵᱮᱱᱟᱣ ᱨᱟᱠᱟᱵᱟ᱾ ᱟᱫᱚ ᱱᱚᱝᱠᱟᱱ ᱵᱤᱪᱟᱹᱨ ᱫᱷᱟᱨᱟ ᱥᱟᱢᱟᱡᱤᱠ ᱨᱟᱡᱽᱱᱤᱛᱤᱠ ᱯᱨᱚᱥᱛᱟᱵ ᱯᱟᱥ ᱮᱱᱟ᱾ ᱚᱱᱟᱨᱮ ᱤᱧ ᱵᱤᱥᱮᱥ ᱥᱮᱱᱴᱨᱟᱞ ᱞᱤᱰᱟᱨ ᱠᱚ ᱥᱟᱞᱟᱜ ᱱᱚᱣᱟᱧ ᱜᱟᱞᱢᱟᱨᱟᱣ ᱨᱟᱠᱟᱵ ᱠᱮᱜᱼᱟ ᱡᱮ ᱡᱩᱫᱤ ᱟᱵᱚ ᱡᱚᱱᱛᱟ ᱫᱚᱞ ᱤᱭᱩᱱᱟᱭᱴᱮᱰ ᱯᱩᱨᱟᱹ ᱵᱷᱟᱨᱚᱛ ᱨᱮ ᱢᱟᱨᱟᱝ ᱯᱟᱨᱴᱤ, ᱡᱮᱛᱮ ᱨᱟᱡᱽ ᱨᱮ ᱯᱟᱨᱴᱤ ᱵᱮᱱᱟᱣ ᱥᱟᱱᱟᱭᱮᱫ ᱠᱚᱣᱟ, ᱤᱱᱟᱹᱠᱷᱟᱱ ᱟᱹᱫᱤᱵᱟᱹᱥᱤ ᱱᱚᱣᱟ ᱨᱮ ᱵᱟᱯᱮ ᱥᱟᱢᱤᱞ ᱠᱚ ᱠᱷᱟᱱ ᱪᱮᱫ ᱞᱮᱠᱟᱨᱮ ᱦᱩᱭᱩᱜᱼᱟ? ᱟᱫᱚ ᱩᱱᱠᱩᱣᱟᱜ ᱢᱮᱱ, ᱵᱟᱝᱟ ᱵᱚ ᱥᱟᱢᱤᱞ ᱠᱚᱣᱟ, ᱟᱨ ᱱᱚᱣᱟ ᱟᱢᱟᱜ ᱫᱟᱭᱤᱛᱛᱚ ᱠᱟᱱᱟ ᱪᱮᱫ ᱞᱮᱠᱟ ᱨᱮᱵᱚ ᱥᱟᱢᱤᱞ ᱠᱚᱣᱟ᱾ ᱟᱫᱚ ᱤᱧ ᱢᱮᱛᱟᱫ ᱠᱚᱣᱟᱹᱧ ᱡᱮ ᱯᱟᱨᱴᱤ ᱥᱮᱫ ᱠᱷᱚᱱ ᱱᱚᱣᱟ ᱥᱯᱚᱥᱴᱚ ᱵᱷᱟᱵᱛᱮ ᱨᱚᱲ ᱮᱦᱚᱵ ᱦᱩᱭᱩᱜᱼᱟ ᱡᱮ ᱥᱟᱨᱱᱟ ᱫᱷᱚᱨᱚᱢ ᱠᱳᱰ ᱞᱮ ᱥᱟᱯᱳᱨᱴᱟ, ᱥᱟᱱᱛᱟᱞᱤ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱜ ᱢᱟ, ᱟᱨ ᱱᱚᱝᱠᱟᱱᱟᱜ ᱟᱥᱟᱢ ᱨᱮᱱ ᱦᱚᱲ ᱠᱚ ᱮᱥᱴᱤ ᱨᱮᱠᱚ ᱡᱟᱹᱛᱤ ᱡᱩᱲᱩ ᱠᱚ ᱧᱟᱢ ᱢᱟ, ᱱᱚᱝᱠᱟᱱᱟᱜ ᱥᱚᱝᱵᱤᱫᱷᱟᱱ ᱨᱮ ᱡᱟᱦᱟᱸ ᱟᱹᱫᱤᱵᱟᱹᱥᱤ ᱠᱚ ᱞᱟᱹᱜᱤᱫ ᱡᱩᱲᱩ ᱢᱮᱱᱟᱜᱼᱟ, ᱵᱟᱠᱷᱨᱟ ᱢᱮᱱᱟᱜᱼᱟ, ᱚᱱᱟ ᱠᱚ ᱞᱟᱹᱜᱩᱜ ᱢᱟ᱾ ᱩᱱᱠᱩᱣᱟᱜ ᱢᱮᱱ ᱴᱷᱤᱠ ᱜᱮᱭᱟ᱾ ᱟᱫᱚ ᱚᱱᱟ ᱢᱮᱱᱛᱮ ᱱᱤᱛ ᱟᱥᱟᱢ ᱟᱨ ᱵᱟᱝᱜᱟᱞ ᱪᱩᱱᱟᱹᱣ ᱞᱟᱹᱜᱤᱫ ᱦᱚᱸ ᱡᱚᱱᱛᱟ ᱫᱚᱞ ᱤᱭᱩᱱᱟᱭᱴᱮᱰ ᱚᱸᱰᱮ ᱥᱟᱯᱲᱟᱜ ᱥᱟᱱᱟᱭᱮ ᱠᱟᱱᱟ, ᱯᱷᱟᱭᱥᱞᱟ ᱠᱮᱜᱼᱟ᱾ ᱟᱫᱚ ᱱᱚᱣᱟ ᱵᱟᱱᱟᱨ ᱨᱟᱡᱽ ᱨᱮᱜᱮ ᱡᱚᱱᱛᱟ ᱫᱚᱞ ᱤᱭᱩᱱᱟᱭᱴᱮᱰ ᱫᱚ ᱵᱟᱹᱱᱩᱜ ᱞᱮᱠᱟᱜᱮ᱾ ᱟᱫᱚ ᱤᱱᱟᱹ ᱠᱷᱟᱱ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱦᱚᱲ ᱜᱮ ᱱᱚᱣᱟ ᱤᱞᱮᱠᱥᱚᱱ ᱨᱮ ᱡᱟᱭᱜᱟ ᱡᱟᱭᱜᱟ ᱨᱮ ᱡᱮᱱᱟᱨᱮᱞ ᱥᱤᱴ ᱠᱚᱨᱮ ᱦᱚᱸ ᱴᱤᱠᱤᱴ ᱦᱟᱛᱟᱣ ᱠᱟᱛᱮ ᱤᱞᱮᱠᱥᱚᱱ ᱨᱮᱵᱚ ᱛᱤᱸᱜᱩ ᱫᱟᱲᱮᱭᱟᱜᱼᱟ᱾ ᱟᱵᱚᱣᱟᱜ ᱢᱩᱫᱽᱫᱟ ᱦᱟᱭᱞᱟᱭᱤᱴ ᱞᱟᱹᱜᱤᱫ ᱦᱚᱸ ᱟᱨ ᱯᱟᱨᱴᱤ ᱥᱮᱫ ᱠᱷᱚᱱ ᱡᱮᱛᱮ ᱞᱮᱠᱟᱱᱟᱜ ᱥᱟᱯᱳᱨᱴ ᱧᱟᱢᱚᱜᱼᱟ᱾ ᱢᱟᱱ ᱞᱤᱭᱟ ᱱᱤᱛᱤᱥ ᱠᱩᱢᱟᱨ, ᱢᱟᱱᱱᱤᱭᱚ ᱢᱩᱠᱷᱭᱚᱢᱚᱱᱛᱨᱤ ᱵᱤᱦᱟᱨ, ᱩᱱᱤ ᱯᱨᱚᱪᱟᱨ ᱨᱮ ᱦᱤᱡᱩᱜ ᱟᱭ ᱟᱨ ᱟᱵᱚᱣᱟᱜ ᱟᱹᱫᱤᱵᱟᱹᱥᱤ ᱡᱟᱦᱟᱸ ᱜᱮ ᱮᱡᱮᱱᱰᱟ ᱢᱮᱱᱟᱜᱼᱟ, ᱚᱱᱟ ᱦᱚᱸ ᱦᱟᱭᱞᱟᱭᱤᱴᱚᱜᱼᱟ, ᱯᱟᱨᱴᱤ ᱦᱚᱸ ᱥᱛᱷᱟᱯᱤᱛᱚᱜᱼᱟ, ᱥᱚᱝᱜᱚᱴᱷᱚᱱ ᱵᱮᱱᱟᱜᱼᱟ ᱟᱨ ᱢᱤᱫᱴᱟᱝ ᱵᱤᱠᱚᱞᱯᱚ ᱞᱮᱠᱟᱛᱮ ᱦᱚᱲ ᱚᱱᱟ ᱪᱮᱛᱟᱱ ᱨᱮᱠᱚ ᱵᱤᱪᱟᱹᱨᱟ᱾ ᱟᱫᱚ ᱱᱚᱣᱟ ᱠᱚ ᱠᱟᱨᱚᱱ ᱛᱮᱜᱮ ᱱᱚᱜᱼᱚᱭ ᱡᱟᱦᱟᱸ ᱛᱤᱱᱟᱹᱜ ᱢᱤᱴᱤᱝ ᱠᱚᱧ ᱞᱟᱹᱭᱟᱫ ᱯᱮᱭᱟ ᱱᱟᱜ, 3 ᱡᱟᱱᱩᱣᱟᱨᱤ ᱠᱷᱚᱡ 18 ᱡᱟᱱᱩᱣᱟᱨᱤ ᱦᱟᱹᱵᱤᱡ ᱦᱩᱭᱩᱜᱼᱟ ᱞᱟᱜᱟᱛᱟᱨ ᱡᱷᱟᱲᱠᱷᱚᱸᱰ, ᱵᱟᱝᱜᱟᱞ, ᱵᱤᱦᱟᱨ, ᱟᱥᱟᱢ ᱨᱮ᱾ ᱱᱚᱣᱟ ᱢᱤᱴᱤᱝ ᱠᱚᱨᱮ ᱡᱚᱱᱛᱟ ᱫᱚᱞ ᱤᱭᱩᱱᱟᱭᱴᱮᱰ ᱨᱤᱱ ᱥᱮᱱᱴᱨᱟᱞ ᱞᱤᱰᱟᱨ ᱢᱤᱫ ᱵᱟᱨ ᱦᱚᱲ ᱦᱮᱡ ᱠᱟᱛᱮ ᱚᱸᱰᱮ ᱠᱚ ᱥᱟᱢᱤᱞᱚᱜᱼᱟ ᱱᱚᱣᱟ ᱧᱮᱞ ᱞᱟᱹᱜᱤᱫ ᱥᱟᱹᱨᱤᱜᱮ ᱟᱹᱫᱤᱵᱟᱹᱥᱤ ᱥᱟᱨᱱᱟ ᱫᱷᱚᱨᱚᱢ ᱠᱳᱰ ᱠᱚ ᱧᱟᱢ ᱠᱟᱱᱟ, ᱢᱟᱝᱜᱮᱜᱼᱟ ᱠᱚ, ᱚᱱᱟ ᱞᱟᱹᱜᱤᱫ ᱫᱨᱤᱲᱚ ᱥᱚᱝᱠᱚᱞᱯ ᱢᱮᱱᱟᱜ ᱛᱟᱠᱚ᱾ ᱟᱫᱚ ᱚᱱᱟ ᱢᱮᱱᱛᱮ ᱱᱩᱠᱩ ᱠᱚ ᱦᱤᱡᱩᱜᱼᱟ, ᱟᱯᱮ ᱦᱚᱸᱠᱚ ᱧᱮᱞ ᱯᱮᱭᱟ, ᱜᱟᱞᱢᱟᱨᱟᱣ ᱯᱮᱭᱟ ᱠᱚ, ᱟᱨ ᱤᱱᱟᱹ ᱠᱷᱟᱱ ᱢᱤᱫᱴᱟᱝ ᱟᱠᱚᱣᱟᱜ ᱦᱚᱸ ᱵᱤᱥᱣᱟᱥ ᱵᱮᱱᱟᱜᱼᱟ ᱡᱮ ᱟᱹᱫᱤᱵᱟᱹᱥᱤ ᱠᱚ ᱢᱟᱫᱽᱫᱷᱚᱢ ᱛᱮ ᱱᱤᱛ ᱫᱚ ᱵᱟᱝᱜᱟᱞ ᱟᱨ ᱟᱥᱟᱢ ᱨᱮ ᱱᱚᱣᱟ ᱯᱟᱨᱴᱤ ᱵᱚ ᱞᱟᱦᱟᱭᱟ᱾ ᱞᱮᱠᱤᱱ ᱱᱚᱣᱟ ᱢᱮᱱ ᱛᱩᱞᱩᱡ ᱤᱧ ᱱᱚᱣᱟ ᱟᱯᱮ ᱞᱟᱹᱭ ᱠᱮᱴᱮᱡ ᱥᱟᱱᱟᱧ ᱠᱟᱱᱟ ᱡᱮ ᱟᱵᱚᱣᱟᱜ ᱢᱩᱞ ᱥᱚᱝᱜᱚᱴᱷᱚᱱ ᱫᱚ ᱟᱹᱫᱤᱵᱟᱹᱥᱤ ᱥᱮᱸᱜᱮᱞ ᱮᱵᱷᱮᱱ ᱜᱮ ᱛᱟᱦᱮᱱᱟ᱾ ᱱᱚᱰᱮ ᱠᱷᱚᱡ ᱜᱮ ᱟᱵᱚ ᱵᱷᱳᱴ ᱨᱮᱭᱟᱜ, ᱯᱟᱨᱴᱤ ᱨᱮᱭᱟᱜ ᱠᱟᱹᱢᱤ ᱦᱚᱸᱵᱚ ᱠᱟᱹᱢᱤᱭᱟ᱾ ᱠᱟᱨᱚᱱ ᱟᱵᱚ ᱫᱚ ᱯᱩᱥᱴᱟᱹᱣ ᱵᱚ ᱵᱟᱰᱟᱭᱟ ᱡᱮ ᱥᱟᱢᱟᱡᱤᱠ, ᱢᱟᱱᱮ ᱦᱚᱲ ᱡᱩᱢᱤᱫ ᱯᱞᱟᱥ ᱵᱷᱳᱴ ᱡᱩᱢᱤᱫ ᱦᱩᱭ ᱞᱮᱱ ᱮᱱᱟᱝ ᱟᱵᱚ ᱡᱟᱦᱟᱸ ᱡᱩᱲᱩ ᱵᱚ ᱠᱷᱚᱡᱽ ᱠᱟᱱᱟ, ᱚᱱᱟ ᱫᱚᱵᱚ ᱧᱟᱢᱟ᱾ ᱟᱫᱚ ᱵᱷᱳᱴ ᱡᱩᱲᱩ ᱞᱟᱹᱜᱤᱫ ᱫᱚ ᱟᱵᱚᱣᱟᱜ ᱯᱟᱨᱴᱤ ᱫᱚ ᱢᱮᱱᱟᱜ ᱜᱮᱭᱟ, ᱡᱷᱟᱲᱠᱷᱚᱸᱰ ᱫᱤᱥᱚᱢ ᱯᱟᱨᱴᱤ, ᱞᱮᱠᱤᱱ ᱦᱚᱲ ᱵᱷᱳᱴ ᱵᱟᱠᱚ ᱮᱢᱚᱜᱼᱟ, ᱱᱤᱛ ᱟᱹᱣᱨᱤ ᱠᱚ ᱵᱩᱡᱷᱟᱹᱣᱟ᱾ ᱛᱚ ᱡᱟᱵ ᱡᱚᱱᱛᱟ ᱫᱚᱞ ᱤᱭᱩᱱᱟᱭᱴᱮᱰ ᱟᱵᱚᱣᱟᱜ ᱡᱮᱛᱮ ᱢᱩᱫᱽᱫᱟᱭ ᱥᱟᱯᱳᱨᱴᱮᱜᱼᱟ ᱟᱨ ᱨᱚᱲᱟᱭ ᱯᱟᱵᱽᱞᱤᱠ ᱥᱟᱢᱟᱝ ᱨᱮ, ᱤᱱᱟᱹᱠᱷᱟᱱ ᱱᱚᱣᱟ ᱯᱟᱨᱴᱤ ᱜᱮ ᱟᱵᱚ ᱫᱚ ᱟᱵᱚᱣᱟᱜ ᱠᱟᱹᱢᱤ ᱞᱟᱹᱜᱤᱫ ᱵᱚ ᱢᱤᱫ ᱞᱮᱠᱟ ᱫᱚ ᱠᱟᱹᱢᱤ ᱨᱮᱵᱚ ᱞᱟᱜᱟᱣᱟ᱾ ᱟᱵᱚ ᱯᱟᱨᱴᱤ ᱵᱚ ᱥᱟᱯᱳᱨᱴᱮᱭᱟ, ᱯᱟᱨᱴᱤ ᱟᱵᱚᱭ ᱥᱟᱯᱳᱨᱴ ᱵᱚᱣᱟ᱾ ᱢᱟᱱᱮ ᱟᱵᱚᱣᱟᱜ ᱥᱚᱢᱟᱡᱽ ᱨᱮᱭᱟᱜ ᱡᱟᱦᱟᱸ ᱮᱡᱮᱱᱰᱟ, ᱦᱟᱥᱟ ᱵᱷᱟᱥᱟ ᱡᱟᱹᱛᱤ ᱫᱷᱚᱨᱚᱢ ᱠᱚ ᱢᱮᱱᱟᱜᱼᱟ, ᱚᱱᱟ ᱮᱡᱮᱱᱰᱟᱭ ᱥᱟᱯᱳᱨᱴᱟ᱾ ᱟᱫᱚ ᱚᱱᱟ ᱮᱡᱮᱱᱰᱟ ᱞᱟᱹᱜᱤᱫ ᱜᱮ ᱯᱟᱨᱴᱤ ᱫᱚ ᱞᱟᱹᱠᱛᱤᱜᱼᱟ᱾ ᱟᱫᱚ ᱚᱱᱟ ᱮᱡᱮᱱᱰᱟ ᱡᱩᱫᱤ ᱡᱟᱦᱟᱸᱭ ᱯᱟᱨᱴᱤ ᱜᱮ ᱥᱟᱯᱳᱨᱴᱮᱜᱼᱟᱭ, ᱤᱱᱟᱹᱠᱷᱟᱱ ᱛᱚ ᱟᱵᱚᱣᱟᱜ ᱥᱚᱢᱟᱡᱽ ᱠᱮᱴᱮᱡᱚᱜ ᱠᱟᱱᱟ᱾ ᱱᱤᱛ ᱫᱚ ᱫᱩᱨᱵᱷᱟᱜᱽᱜᱚ ᱨᱮᱭᱟᱜ ᱠᱟᱛᱷᱟ ᱡᱮ JMM ᱞᱮᱠᱟᱱ ᱯᱟᱨᱴᱤ ᱱᱚᱜᱼᱚᱭ ᱡᱷᱟᱲᱠᱷᱚᱸᱰ ᱨᱮ ᱥᱚᱨᱠᱟᱨᱮ ᱪᱟᱞᱟᱣᱮᱜᱼᱟ, ᱛᱮᱦᱮᱧ ᱢᱤᱫ ᱥᱟᱞ ᱦᱩᱭᱮᱱᱟ, ᱞᱮᱠᱤᱱ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱹᱢᱤ ᱫᱚ ᱵᱟᱝ ᱜᱮ᱾ ᱪᱮᱫ ᱠᱟᱹᱢᱤ ᱠᱚ ᱠᱟᱹᱢᱤ ᱠᱟᱱᱟ? ᱦᱚᱨ ᱞᱮ ᱵᱮᱱᱟᱣᱮᱜᱼᱟ, ᱯᱟᱱᱤ, ᱵᱤᱡᱽᱞᱤ, ᱨᱳᱰ, ᱨᱟᱥᱛᱟ, ᱥᱠᱩᱞ, ᱦᱟᱥᱯᱟᱛᱟᱞ ᱵᱟᱱᱟᱣ ᱨᱮ᱾ तो सरना धर्म का क्या होगा? होगा, होगा, नहीं होगा, नहीं होगा। संताली भाषा का क्या होगा? भाषा से क्या करना है? CNT, SPT कानून, ᱦᱟᱥᱟ ᱵᱟᱧᱪᱟᱣ, उससे मतलब नहीं है। नौकरी देगा, डोमिसाइल नीति, वो भी मतलब नहीं। क्या करेंगे तब? वही पानी, बिजली, रोड, रास्ता, स्कूल, अस्पताल बना रहे हैं। ᱟᱫᱚ ᱱᱚᱣᱟ ᱠᱚᱫᱚ ᱡᱟᱦᱟᱸᱭ ᱥᱚᱨᱠᱟᱨ ᱜᱮ ᱵᱮᱱᱟᱣ ᱫᱟᱲᱮᱭᱟᱜᱼᱟ᱾ ᱱᱚᱣᱟ ᱢᱟ MLA, MP ᱢᱟ ᱵᱟᱠᱚ ᱵᱮᱱᱟᱣᱟ ᱛᱚ᱾ ᱱᱚᱣᱟ ᱠᱚ ᱞᱟᱹᱜᱤᱫ ᱫᱚ ᱡᱮᱛᱮ ᱥᱚᱨᱠᱟᱨ ᱨᱮ ᱵᱤᱵᱷᱟᱜᱽ ᱢᱮᱱᱟᱜᱼᱟ, ᱵᱟᱡᱮᱴ ᱢᱮᱱᱟᱜᱼᱟ, ᱚᱯᱷᱤᱥᱟᱨ ᱠᱚ ᱢᱮᱱᱟᱜ ᱠᱚᱣᱟ᱾ ᱡᱮᱢᱚᱱ ᱡᱚᱠᱷᱚᱱ ᱨᱟᱥᱴᱨᱚᱯᱚᱛᱤ ᱥᱟᱥᱚᱱ ᱛᱟᱦᱮᱱᱟ, MLA MP ᱠᱚ ᱵᱟᱠᱚ ᱛᱟᱦᱮᱱᱟ ᱢᱟᱱ ᱞᱚ ᱢᱤᱫᱴᱟᱝ ᱨᱟᱡᱽᱡᱚ ᱨᱮ, ᱢᱮᱱᱠᱷᱟᱱ ᱚᱯᱷᱤᱥᱟᱨ ᱜᱮᱛᱚ ᱡᱮᱛᱮᱭᱟᱜ ᱠᱟᱹᱢᱤ ᱠᱚ ᱪᱟᱞᱟᱣᱟ᱾ ᱪᱮᱫᱟᱜ ᱠᱚ ᱪᱟᱞᱟᱣᱟ? ᱚᱱᱟ ᱨᱮᱭᱟᱜ ᱵᱤᱵᱷᱟᱜᱽ ᱢᱮᱱᱟᱜᱼᱟ, ᱯᱩᱭᱥᱟᱹ ᱢᱮᱱᱟᱜᱼᱟ, ᱯᱨᱳᱜᱨᱟᱢ ᱢᱮᱱᱟᱜᱼᱟ᱾ ᱛᱚ ᱚᱱᱟ ᱠᱟᱹᱢᱤ ᱠᱚᱢᱟ ᱡᱮᱛᱮ ᱦᱚᱲ ᱜᱮᱠᱚ ᱪᱟᱞᱟᱣ ᱫᱟᱲᱮᱭᱟᱜᱼᱟ᱾ ᱵᱤᱡᱮᱯᱤ ᱦᱚᱸ ᱤᱱᱟᱹ ᱠᱚᱜᱮ ᱪᱟᱞᱟᱣᱟᱭ, ᱠᱚᱝᱜᱨᱮᱥ ᱦᱚᱸ ᱤᱱᱟᱹ ᱠᱚᱜᱮ, ᱡᱮᱮᱢᱮᱢ ᱦᱚᱸ ᱤᱱᱟᱹ ᱠᱚᱜᱮ᱾ ᱛᱚ ᱟᱹᱫᱤᱵᱟᱹᱥᱤ ᱠᱚ ᱞᱟᱹᱜᱤᱫ ᱵᱮᱱᱟᱣ ᱟᱠᱟᱱ ᱡᱷᱟᱲᱠᱷᱚᱸᱰ ᱨᱟᱡᱽ ᱨᱮ ᱡᱩᱫᱤ ᱫᱷᱚᱨᱢᱚ ᱨᱮᱭᱟᱜ ᱢᱟᱱᱚᱛ, ᱵᱷᱟᱥᱟ ᱨᱮᱭᱟᱜ ᱢᱟᱱᱚᱛ, ᱦᱟᱥᱟ ᱵᱟᱧᱪᱟᱣ ᱨᱮᱭᱟᱜ ᱠᱟᱹᱢᱤ, ᱚᱞ ᱯᱟᱲᱦᱟᱣ ᱜᱤᱫᱽᱨᱟᱹ ᱠᱚᱣᱟᱜ ᱱᱚᱠᱨᱤ ᱨᱮᱭᱟᱜ ᱢᱟᱢᱞᱟ, ᱟᱨ ᱚᱱᱠᱟ ᱜᱮ ᱟᱹᱰᱤ ᱜᱟᱱ ᱢᱟᱢᱞᱟ, ᱵᱤᱥᱛᱷᱟᱯᱚᱱ ᱯᱚᱞᱟᱭᱚᱱ ᱨᱮᱭᱟᱜ ᱢᱟᱢᱞᱟ, ᱱᱚᱣᱟ ᱠᱚ ᱵᱟᱭ ᱵᱤᱪᱟᱹᱨᱚᱜᱼᱟ, ᱤᱱᱟᱹ ᱠᱷᱟᱱ ᱫᱚ ᱱᱩᱭ ᱥᱚᱨᱠᱟᱨ ᱫᱚ ᱪᱮᱫ ᱠᱟᱹᱢᱤ ᱞᱟᱹᱜᱤᱫ? नहीं, हम लोग रोड बना रहे हैं, पानी बना रहे हैं, स्कूल बना रहे हैं। अरे, वो तो बिहार के भीतर भी हो सकता था। ये सब काम तो अंग्रेज लोग भी कर सकता था। तो अंग्रेज से हम लोग भारत को आजाद क्यों किया? बिहार से झारखंड को आजाद क्यों किया? ये रोड, रास्ता, पानी, बिजली के लिए, ये ᱦᱟᱥᱟ ᱵᱷᱟᱥᱟ ᱡᱟᱹᱛᱤ ᱫᱷᱚᱨᱚᱢ के लिए? ᱟᱫᱚ ᱟᱵᱚᱣᱟᱜ ᱱᱤᱛ ᱫᱚ ᱞᱟᱹᱠᱛᱤ ᱱᱚᱣᱟ ᱠᱟᱱᱟ ᱡᱮ ᱡᱟᱵ ᱛᱟᱠ ᱟᱵᱚᱨᱮᱱ ᱟᱹᱫᱤᱵᱟᱹᱥᱤ ᱠᱚ ᱱᱤᱛ ᱫᱚ ᱟᱹᱰᱤ ᱠᱚ ᱡᱟᱜᱣᱟᱨ ᱤᱫᱤᱜ ᱠᱟᱱᱟ ᱟᱯᱮ ᱠᱚᱣᱟᱜ ᱠᱟᱹᱢᱤ ᱛᱮ ᱞᱟᱜᱟᱛᱟᱨ, ᱞᱮᱠᱤᱱ ᱡᱟᱵ ᱛᱟᱠ ᱯᱩᱨᱟᱹ ᱵᱟᱠᱚ ᱵᱩᱡᱷᱟᱹᱣᱟ ᱥᱟᱢᱟᱡᱤᱠ, ᱫᱷᱟᱨᱢᱤᱠ, ᱨᱟᱡᱽᱱᱤᱛᱤᱠ ᱱᱚᱣᱟ ᱡᱩᱢᱤᱫ ᱨᱮᱭᱟᱜ ᱠᱟᱛᱷᱟ ᱠᱚ, ᱟᱨ ᱢᱟᱨᱮ ᱩᱭᱦᱟᱹᱨ, ᱢᱟᱨᱮ ᱰᱟᱦᱟᱨ ᱠᱷᱚᱱ ᱱᱟᱣᱟ ᱩᱭᱦᱟᱹᱨ, ᱱᱟᱣᱟ ᱰᱟᱦᱟᱨ ᱥᱮᱫ ᱛᱟᱲᱟᱢ ᱨᱮᱭᱟᱜ ᱢᱚᱱᱛᱨᱚ ᱠᱚ, ᱛᱟᱵ ᱛᱟᱠ ᱫᱚ ᱢᱤᱫᱴᱟᱝ ᱟᱹᱫᱤᱵᱟᱹᱥᱤ ᱯᱟᱨᱴᱤ ᱟᱵᱚ ᱮᱠᱞᱟ ᱵᱟᱵᱚ ᱪᱟᱞᱟᱣ ᱫᱟᱲᱮᱭᱟᱜᱼᱟ, ᱠᱟᱨᱚᱱ ᱟᱵᱚᱨᱮᱱ ᱦᱚᱲ ᱫᱚ ᱵᱷᱳᱴ ᱠᱚ ᱟᱹᱠᱷᱨᱤᱧ ᱜᱮᱭᱟ᱾ ᱱᱤᱛ ᱦᱟᱹᱵᱤᱡ ᱚᱱᱟ ᱨᱮᱭᱟᱜ ᱵᱩᱡᱷᱟᱹᱣ ᱵᱟᱹᱱᱩᱜ᱾ ᱛᱚ ᱱᱚᱝᱠᱟᱱ ᱥᱚᱢᱚᱭ ᱨᱮ ᱡᱚᱱᱛᱟ ᱫᱚᱞ ᱤᱭᱩᱱᱟᱭᱴᱮᱰ ᱱᱚᱣᱟ ᱠᱚ ᱡᱮᱛᱮᱭᱟᱜ ᱨᱮᱵᱮᱱ ᱠᱟᱱ ᱠᱷᱟᱱ, ᱠᱷᱩᱞᱟᱹᱢ ᱠᱷᱩᱞᱤ ᱯᱟᱵᱽᱞᱤᱠ ᱛᱟᱞᱟᱨᱮ ᱨᱚᱲᱟᱭ, ᱜᱷᱳᱥᱱᱟᱭᱟᱭ, ᱤᱱᱟᱹᱠᱷᱟᱱ ᱟᱵᱚᱣᱟᱜ ᱠᱟᱹᱢᱤ ᱱᱚᱣᱟ ᱢᱤᱫᱴᱟᱝ ᱪᱟᱛᱚᱢ ᱛᱮ ᱜᱟᱱᱚᱜᱼᱟ᱾ ᱟᱨ ᱱᱚᱣᱟ ᱠᱟᱛᱷᱟ ᱦᱚᱸ ᱟᱯᱮ ᱵᱩᱡᱷᱟᱹᱣ ᱫᱚᱨᱠᱟᱨ, ᱨᱚᱬᱱᱤᱛᱤ ᱟᱠᱟᱨ ᱛᱮ ᱟᱵᱚ ᱟᱹᱫᱤᱵᱟᱹᱥᱤ ᱮᱠᱞᱟ ᱞᱟᱹᱲᱦᱟᱹᱭ ᱛᱮ ᱵᱟᱭ ᱜᱟᱱᱚᱜᱼᱟ᱾ ᱫᱟᱞᱤᱛ ᱠᱚᱣᱟᱜ ᱦᱚᱸ ᱜᱚᱲᱚ ᱞᱟᱹᱠᱛᱤᱜᱼᱟ, ᱯᱚᱪᱷᱩᱣᱟᱹ ᱡᱟᱹᱛᱤ ᱠᱚᱣᱟᱜ ᱦᱚᱸ, ᱟᱨᱦᱚᱸ ᱡᱟᱦᱟᱸᱭ ᱠᱚ ᱞᱟᱹᱠᱛᱤᱜᱼᱟ᱾ ᱟᱫᱚ ᱢᱤᱫᱴᱟᱝ ᱢᱟᱨᱟᱝ ᱨᱟᱥᱴᱨᱤᱭᱚ ᱞᱮᱵᱮᱞ ᱨᱮᱭᱟᱜ ᱯᱟᱨᱴᱤ ᱨᱮᱫᱚ ᱪᱮᱫ ᱞᱟᱵᱷ ᱢᱮᱱᱟᱜᱼᱟ? ᱟᱹᱫᱤᱵᱟᱹᱥᱤ ᱦᱚᱸᱠᱚ ᱛᱟᱦᱮᱱᱟ, ᱫᱟᱞᱤᱛ ᱦᱚᱸ, ᱢᱩᱞᱵᱟᱥᱤ ᱦᱚᱸ᱾ ᱞᱮᱠᱤᱱ ᱞᱤᱰᱟᱨ ᱱᱚᱣᱟᱭ ᱨᱮᱵᱮᱱ ᱫᱚᱨᱠᱟᱨ, ᱡᱮᱥᱮ ᱠᱚᱝᱜᱨᱮᱥ ᱟᱨ ᱵᱤᱡᱮᱯᱤ, ᱩᱱᱠᱩ ᱫᱚ ᱵᱟᱠᱚ ᱨᱮᱵᱮᱱᱟ ᱟᱹᱫᱤᱵᱟᱹᱥᱤ ᱠᱚ ᱦᱟᱥᱟ ᱵᱷᱟᱥᱟ ᱡᱟᱹᱛᱤ ᱫᱷᱚᱨᱚᱢ ᱧᱟᱢ ᱨᱮᱭᱟᱜ ᱫᱚ᱾ ᱚᱱᱟ ᱛᱮᱜᱮ ᱱᱚᱜᱼᱚᱭ ᱱᱩᱱᱟᱹᱜ ᱥᱟᱞ ᱦᱩᱭᱮᱱᱟ, ᱟᱵᱚ ᱟᱹᱫᱤᱵᱟᱹᱥᱤ ᱫᱚ ᱫᱷᱚᱨᱚᱢ ᱨᱮᱭᱟᱜ ᱢᱟᱱᱚᱛ ᱵᱟᱹᱱᱩᱜ, ᱵᱷᱟᱥᱟ ᱨᱮᱭᱟᱜ ᱦᱚᱸ ᱢᱤᱫ ᱞᱮᱠᱟ ᱫᱚ ᱢᱟᱱᱚᱛ ᱢᱮᱱᱟᱜ ᱨᱮᱦᱚᱸ ᱩᱯᱡᱳᱜᱽ ᱵᱟᱹᱱᱩᱜᱼᱟ᱾ ᱟᱨᱦᱚᱸ ᱜᱚᱴᱟ ᱵᱷᱟᱨᱚᱛ ᱟᱵᱚᱨᱮᱱ ᱟᱹᱫᱤᱵᱟᱹᱥᱤ ᱫᱚ ᱦᱟᱥᱟ ᱠᱚ ᱨᱮᱡ ᱠᱚᱣᱟ, ᱥᱛᱷᱟᱯᱚᱱ ᱯᱚᱞᱟᱭᱚᱱ ᱦᱩᱭᱩᱜ ᱠᱟᱱᱟ, ᱦᱚᱲ ᱱᱚᱠᱨᱤ ᱠᱚ ᱵᱟᱠᱚ ᱧᱟᱢᱮᱫᱼᱟ, ᱨᱮᱸᱜᱮᱡ ᱚᱨᱮᱡ ᱜᱮ ᱢᱮᱱᱟᱜ ᱠᱚᱣᱟ᱾ ᱱᱚᱣᱟ ᱨᱮᱭᱟᱜ ᱠᱟᱨᱚᱱ ᱫᱚ ᱢᱟᱨᱟᱝ ᱯᱚᱞᱤᱴᱤᱠᱟᱞ ᱯᱟᱨᱴᱤ ᱟᱨ ᱚᱱᱟ ᱥᱚᱨᱠᱟᱨ ᱨᱮ ᱫᱩᱲᱩᱵ ᱟᱠᱟᱱ ᱥᱚᱨᱠᱟᱨ ᱪᱟᱞᱟᱣ ᱠᱚ ᱟᱨ ᱟᱵᱚᱨᱮᱱ ᱟᱹᱫᱤᱵᱟᱹᱥᱤ MLA, MP ᱵᱟᱠᱚ ᱨᱚᱲᱟ᱾ ᱛᱚ ᱴᱷᱤᱠ ᱜᱮᱭᱟ, ᱤᱧᱟᱹᱜ ᱠᱟᱛᱷᱟ ᱯᱮ ᱵᱩᱡᱷᱟᱹᱣ ᱠᱮᱭᱟ᱾ ᱱᱚᱜᱼᱚᱭ 3 ᱡᱟᱱᱩᱣᱟᱨᱤ ᱠᱷᱚᱡ 18 ᱡᱟᱱᱩᱣᱟᱨᱤ ᱦᱟᱹᱵᱤᱡ ᱞᱟᱜᱟᱛᱟᱨ ᱱᱟᱦᱟᱜ ᱢᱤᱴᱤᱝ, ᱢᱤᱴᱤᱝ, ᱢᱤᱴᱤᱝ ᱨᱮᱞᱤᱧ ᱛᱟᱦᱮᱱᱟ᱾ ᱞᱮᱠᱤᱱ ᱱᱚᱣᱟ ᱢᱤᱴᱤᱝ ᱠᱚᱫᱚ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱥᱟᱯᱲᱟᱣᱟᱭ ᱟᱨ ᱟᱵᱚᱣᱟᱜ ᱵᱮᱱᱟᱨ ᱯᱳᱥᱴᱟᱨ ᱠᱚ ᱡᱷᱟᱱᱰᱟ ᱠᱚ ᱛᱟᱦᱮᱱ ᱜᱮᱭᱟ, ᱞᱮᱠᱤᱱ ᱚᱸᱰᱮ ᱡᱚᱱᱛᱟ ᱫᱚᱞ ᱤᱭᱩᱱᱟᱭᱴᱮᱰ ᱨᱮᱱ ᱞᱤᱰᱟᱨ ᱱᱚᱣᱟ ᱧᱮᱧᱮᱞ ᱠᱚ ᱦᱤᱡᱩᱜᱼᱟ ᱡᱮ ᱥᱟᱹᱨᱤᱜᱮ ᱱᱩᱠᱩ ᱟᱠᱚᱣᱟᱜ ᱥᱟᱨᱱᱟ ᱫᱷᱚᱨᱚᱢ ᱞᱟᱲᱟᱣᱱᱟ ᱞᱟᱹᱜᱤᱫ ᱠᱚ ᱥᱟᱯᱲᱟᱜ ᱠᱟᱱᱟ, ᱠᱚᱠᱚᱭ ᱠᱟᱱᱟ, ᱞᱟᱹᱲᱦᱟᱹᱭ ᱠᱟᱱᱟ ᱠᱚ᱾ ᱟᱨ ᱱᱚᱣᱟ ᱢᱤᱴᱤᱝ ᱠᱚᱨᱮ ᱟᱯᱮ ᱟᱵᱚᱣᱟᱜ ᱥᱟᱨᱱᱟ ᱫᱷᱚᱨᱚᱢ ᱥᱟᱜᱟᱲ ᱠᱚᱦᱚᱸ ᱢᱤᱴᱤᱝ ᱯᱞᱮᱥ ᱨᱮ, ᱢᱟᱱᱮ ᱢᱤᱴᱤᱝ ᱴᱷᱟᱶ ᱨᱮ ᱟᱹᱜᱩᱭ ᱯᱮ, ᱛᱟᱠᱤ ᱚᱱᱟ ᱠᱚᱦᱚᱸ ᱧᱮᱞᱚᱜ ᱢᱟ᱾ ᱟᱨ ᱵᱮᱥ ᱥᱟᱺᱦᱤᱡ ᱚᱨᱜᱟᱱᱟᱭᱤᱡᱽ ᱨᱮᱭᱟᱜ ᱠᱳᱥᱤᱥ ᱯᱮ᱾ ᱱᱚᱣᱟ ᱫᱚ ᱯᱨᱚᱛᱷᱚᱢ ᱠᱟᱨᱡᱚᱠᱨᱚᱢ ᱱᱟᱦᱟᱜ ᱦᱩᱭᱩᱜ ᱠᱟᱱᱟ, ᱛᱟᱠᱤ ᱱᱩᱭ ᱯᱟᱨᱴᱤ ᱪᱮᱛᱟᱱ ᱠᱷᱚᱡ ᱦᱚᱸᱭ ᱜᱷᱳᱥᱱᱟᱭ ᱢᱟ ᱡᱮ ᱟᱞᱮ ᱡᱷᱟᱲᱠᱷᱚᱸᱰ, ᱵᱟᱝᱜᱟᱞ, ᱵᱤᱦᱟᱨ, ᱟᱥᱟᱢ ᱨᱮ ᱱᱚᱣᱟ ᱠᱚᱞᱮ ᱧᱮᱞ ᱠᱮᱜᱼᱟ ᱡᱮ ᱥᱟᱹᱨᱤᱜᱮ ᱟᱹᱫᱤᱵᱟᱹᱥᱤ ᱠᱚ ᱥᱟᱨᱱᱟ ᱫᱷᱚᱨᱚᱢ ᱠᱳᱰ ᱠᱚ ᱞᱟᱹᱠᱛᱤᱜ ᱠᱟᱱᱟ, ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱦᱚᱸ ᱡᱚᱨᱩᱨᱤ ᱜᱮᱭᱟ, ᱟᱨ ᱱᱚᱣᱟ ᱠᱚᱫᱚ ᱡᱮᱛᱮ ᱥᱚᱝᱵᱤᱫᱷᱟᱱᱤᱠ ᱢᱟᱝ ᱠᱟᱱᱟ᱾ ᱥᱚᱝᱵᱤᱫᱷᱟᱱ ᱵᱷᱤᱛᱟᱹᱨ ᱨᱮ ᱱᱚᱣᱟ ᱨᱮᱭᱟᱜ ᱯᱨᱚᱵᱚᱫᱷᱟᱱ ᱢᱮᱱᱟᱜᱼᱟ, ᱱᱩᱠᱩ ᱧᱟᱢ ᱫᱚᱨᱠᱟᱨ᱾ ᱟᱨ ᱱᱚᱣᱟ ᱠᱟᱹᱢᱤ ᱠᱚ ᱱᱟᱦᱟᱜ ᱟᱹᱰᱤ ᱛᱮᱡᱤ ᱠᱮ ᱥᱟᱛ ᱦᱩᱭᱩᱜᱼᱟ, ᱠᱟᱨᱚᱱ ᱟᱥᱟᱢ ᱟᱨ ᱵᱟᱝᱜᱟᱞ ᱨᱮᱭᱟᱜ ᱪᱩᱱᱟᱣ ᱫᱚ ᱮᱯᱨᱤᱞ 2021 ᱨᱮ ᱦᱩᱭᱩᱜ ᱨᱮᱭᱟᱜ ᱢᱮᱱᱟᱜᱼᱟ᱾ ᱛᱚ ᱢᱟ ᱤᱱᱟᱹ ᱠᱷᱟᱱ ᱫᱚ ᱵᱟᱝᱜᱟᱞ, ᱵᱤᱦᱟᱨ, ᱟᱥᱟᱢ ᱠᱚᱨᱮᱱ ᱟᱯᱮ ᱞᱤᱰᱟᱨ ᱠᱚ ᱟᱹᱞᱤᱧᱟᱜ ᱱᱚᱣᱟ ᱨᱮᱞ ᱡᱟᱛᱨᱟ ᱢᱟᱫᱽᱫᱷᱚᱢ ᱛᱮ ᱥᱮᱱᱚᱜ ᱦᱤᱡᱩᱜ ᱨᱮᱭᱟᱜ ᱴᱨᱮᱱ ᱠᱚ ᱚᱠᱟ ᱠᱚ ᱪᱟᱞᱟᱜ ᱠᱟᱱᱟ ᱵᱟᱭ ᱪᱟᱞᱟᱜ ᱠᱟᱱᱟ, ᱱᱚᱣᱟ ᱠᱚ ᱠᱷᱚᱵᱚᱨ ᱦᱟᱛᱟᱣ ᱠᱟᱛᱮ ᱟᱯᱮ ᱴᱷᱤᱠ ᱥᱩᱪᱱᱟ ᱟᱹᱞᱤᱧ ᱮᱢᱟᱞᱤᱧ ᱯᱮ, ᱛᱟᱠᱤ ᱚᱱᱟ ᱦᱤᱥᱟᱹᱵ ᱛᱮ ᱥᱟᱯᱲᱟᱜ ᱟᱹᱞᱤᱧ᱾ ᱟᱨ ᱵᱤᱵᱷᱤᱱᱱᱚ ᱡᱟᱭᱜᱟ ᱨᱮ ᱱᱩᱠᱩ ᱡᱚᱱᱛᱟ ᱫᱚᱞ ᱤᱭᱩᱱᱟᱭᱴᱮᱰ ᱨᱮᱱ ᱞᱤᱰᱟᱨ ᱠᱚ ᱦᱤᱡᱩᱜᱼᱟ ᱱᱚᱣᱟ ᱠᱚ ᱧᱮᱧᱮᱞ ᱞᱟᱹᱜᱤᱫ, ᱟᱨ ᱢᱤᱫ ᱵᱟᱨ ᱠᱟᱛᱷᱟ ᱦᱚᱸᱠᱚ ᱨᱚᱲᱟ ᱟᱵᱚ ᱥᱟᱯᱳᱨᱴ ᱨᱮ, ᱛᱟᱠᱤ ᱟᱵᱚᱨᱮᱱ ᱦᱚᱲ ᱠᱚ ᱵᱟᱰᱟᱭ ᱢᱟ, ᱵᱟᱝᱟ ᱱᱚᱣᱟ ᱯᱟᱨᱴᱤ ᱨᱮᱱ ᱦᱚᱲ ᱠᱚ ᱢᱮᱱᱮᱫᱼᱟ ᱟᱵᱚᱣᱟᱜ ᱫᱷᱚᱨᱚᱢ ᱜᱚᱲᱚ, ᱵᱷᱟᱥᱟ ᱜᱚᱲᱚ, ᱟᱥᱟᱢ ᱨᱮᱱ ᱦᱚᱲ ᱠᱚᱣᱟᱜ ST ᱜᱚᱲᱚ ᱤᱛᱭᱟᱫᱤ ᱢᱟᱢᱞᱟ ᱨᱮ, ᱛᱚᱵᱮ ᱛᱚ ᱩᱱᱠᱩ ᱦᱚᱸᱠᱚ ᱯᱟᱹᱛᱭᱟᱹᱜᱼᱟ᱾ ᱟᱨ ᱱᱚᱣᱟ ᱠᱚᱫᱚ ᱢᱤᱰᱤᱭᱟ ᱨᱮ, ᱠᱷᱚᱵᱚᱨ ᱠᱟᱜᱚᱡᱽ ᱨᱮᱦᱚᱸ ᱪᱷᱟᱯᱟᱜᱼᱟ᱾ ᱟᱨ ᱱᱮᱠᱥᱴ ᱤᱞᱮᱠᱥᱚᱱ ᱨᱮ ᱟᱵᱚᱣᱟᱜ ᱱᱚᱣᱟ ᱫᱚ ᱨᱚᱬᱱᱤᱛᱤ ᱨᱮᱭᱟᱜ ᱢᱟᱢᱞᱟ ᱠᱟᱱᱟ, ᱡᱮ JDP ᱠᱷᱚᱡ ᱵᱚ ᱛᱤᱸᱜᱩᱭᱮᱱᱟ ᱵᱟᱝᱜᱟᱞ ᱨᱮ ᱜᱚᱴᱟ ᱴᱟᱠᱟ ᱯᱩᱭᱥᱟᱹ ᱠᱟᱨᱚᱱ ᱛᱮ ᱟᱨ ᱟᱹᱰᱤ ᱞᱮᱠᱟᱱᱟᱜ ᱥᱚᱢᱚᱥᱭᱟ ᱛᱮ ᱠᱳᱱᱳ ᱞᱟᱵᱷ ᱵᱟᱭ ᱦᱩᱭ ᱞᱮᱱᱟ᱾ ᱢᱟᱱ ᱞᱤᱭᱟ ᱡᱚᱱᱛᱟ ᱫᱚᱞ ᱤᱭᱩᱱᱟᱭᱴᱮᱰ ᱥᱮᱫ ᱠᱷᱚᱡ ᱠᱤᱪᱷᱩᱜᱟᱱ ᱥᱤᱴ ᱨᱮ ᱟᱵᱚᱨᱮᱱ ᱟᱹᱫᱤᱵᱟᱹᱥᱤ ᱯᱮ ᱛᱤᱸᱜᱩᱱᱟ, ᱥᱮᱸᱜᱮᱞ ᱨᱮᱱ, JDP ᱨᱮᱱ, ᱟᱨ ᱯᱟᱨᱴᱤ ᱯᱩᱨᱟᱹᱭ ᱜᱚᱲᱚ ᱟᱯᱮᱭᱟ ᱡᱟᱦᱟᱸ ᱛᱤᱱᱟᱹᱜ ᱥᱚᱢᱵᱷᱚᱵ, ᱤᱱᱟᱹᱠᱷᱟᱱ ᱟᱵᱚᱣᱟᱜ ᱠᱩᱨᱩᱢᱩᱴᱩ ᱛᱮ ᱫᱟᱲᱮ ᱦᱚᱸᱯᱮ ᱫᱟᱲᱮ ᱫᱟᱲᱮᱭᱟᱜᱼᱟ᱾ ᱠᱟᱨᱚᱱ ᱵᱤᱦᱟᱨ ᱨᱤᱱᱤᱡ ᱢᱩᱠᱷᱭᱚᱢᱚᱱᱛᱨᱤ ᱱᱤᱛᱤᱥ ᱠᱩᱢᱟᱨ ᱦᱚᱸ ᱯᱨᱚᱪᱟᱨ ᱨᱮ ᱦᱤᱡᱩᱜᱼᱟᱭ᱾ ᱟᱨ ᱡᱷᱟᱲᱠᱷᱚᱸᱰ ᱪᱷᱟᱰᱟ ᱮᱴᱟᱜ ᱡᱮᱛᱮ ᱨᱟᱡᱽ ᱨᱮᱜᱮ ᱡᱚᱱᱛᱟ ᱫᱚᱞ ᱤᱭᱩᱱᱟᱭᱴᱮᱰ ᱫᱚ BJP ᱵᱤᱨᱳᱫᱷ ᱨᱮᱜᱮ ᱛᱟᱦᱮᱱᱟᱭ ᱟᱨ ᱡᱮᱛᱮ ᱯᱟᱨᱴᱤ ᱵᱤᱨᱳᱫᱷ ᱨᱮᱜᱮ ᱟᱡ ᱟᱡ ᱞᱮᱠᱟ ᱛᱮᱜᱮ ᱤᱞᱮᱠᱥᱚᱱ ᱨᱮ ᱛᱤᱸᱜᱩᱱ ᱨᱮᱭᱟᱜ ᱯᱷᱟᱭᱥᱞᱟ ᱯᱟᱴᱱᱟ ᱨᱮᱭᱟᱜ ᱨᱟᱥᱴᱨᱤᱭᱚ ᱥᱚᱢᱢᱮᱞᱚᱱ ᱨᱮ ᱯᱷᱟᱭᱥᱞᱟ ᱦᱩᱭ ᱟᱠᱟᱱᱟ ᱡᱮ ᱱᱚᱣᱟ ᱯᱟᱨᱴᱤ ᱱᱤᱛ ᱫᱚ ᱯᱩᱨᱟᱹ ᱵᱷᱟᱨᱚᱛ ᱨᱮᱵᱚ ᱵᱤᱥᱛᱟᱨᱟ ᱟᱨ ᱵᱤᱠᱚᱞᱯ ᱵᱮᱱᱟᱣ ᱞᱟᱹᱜᱤᱫ ᱡᱟᱦᱟᱸ ᱠᱟᱹᱢᱤ BJP Congress ᱵᱟᱹᱠᱤᱱ ᱠᱟᱹᱢᱤ ᱫᱟᱲᱮ ᱟᱠᱟᱣᱫᱟ ᱱᱩᱱᱟᱹᱜ ᱥᱟᱞ ᱨᱮ, ᱚᱱᱟ ᱱᱩᱭ ᱯᱟᱨᱴᱤ ᱠᱟᱹᱢᱤᱭᱟᱭ᱾ ᱛᱚ ᱴᱷᱤᱠ ᱜᱮᱭᱟ, ᱟᱥᱚᱜ ᱟᱹᱧ ᱤᱧᱟᱹᱜ ᱠᱟᱛᱷᱟ ᱯᱮ ᱵᱩᱡᱷᱟᱹᱣ ᱠᱮᱭᱟ᱾ ᱡᱟᱦᱟᱸᱭ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ, ᱡᱟᱦᱟᱱᱟᱜ ᱠᱩᱞᱤ ᱠᱚ ᱢᱮᱱᱟᱜ ᱠᱷᱟᱱ ᱯᱮ ᱠᱩᱞᱤ ᱫᱟᱲᱮᱭᱟᱹᱧᱟ, ᱤᱧ ᱚᱱᱟ ᱪᱮᱛᱟᱱ ᱨᱮ ᱟᱯᱮ ᱛᱷᱚᱲᱟᱧ ᱞᱟᱹᱭ ᱢᱟᱨᱥᱟᱞ ᱫᱟᱲᱮᱭᱟᱯᱮᱭᱟ᱾ ᱟᱫᱚ ᱡᱟᱦᱟᱸᱭ ᱨᱚᱲ ᱥᱟᱱᱟ ᱯᱮᱭᱟ ᱩᱱᱤ ᱜᱮ ᱡᱚᱴᱮᱫ ᱯᱮ ᱛᱟᱵᱚ, ᱟᱨ ᱰᱤᱥᱤᱯᱞᱤᱱ ᱛᱷᱚᱲᱟ ᱢᱟᱱᱟᱣ ᱯᱮ᱾ ᱟᱨ ᱡᱟᱦᱟᱸᱭ ᱡᱩᱫᱤ ᱠᱷᱩᱞᱟᱹᱣ ᱠᱟᱜᱼᱟᱭ ᱟᱨ ᱦᱟᱞᱞᱟᱭᱟᱭ, ᱜᱩᱞᱟᱭ, ᱤᱱᱟᱹᱠᱷᱟᱱ ᱩᱱᱤ ᱫᱚ ᱱᱚᱣᱟ ᱠᱷᱚᱡ ᱤᱧ ᱟᱣᱩᱴ ᱫᱟᱲᱮᱭᱟᱭᱟ, ᱩᱱᱤ ᱫᱚ ᱱᱚᱰᱮ ᱡᱚᱭᱮᱱ ᱜᱮ ᱵᱟᱭ ᱫᱟᱲᱮᱭᱟᱜᱼᱟ᱾ ᱟᱫᱚ ᱚᱱᱠᱟᱱᱟᱜ ᱠᱟᱹᱢᱤ ᱠᱚᱫᱚ ᱟᱞᱚ ᱵᱚ ᱠᱟᱹᱢᱤ ᱢᱟ᱾ ᱟᱹᱰᱤ ᱫᱟᱭᱤᱛᱛᱚᱯᱩᱨᱱ ᱦᱚᱲ ᱯᱮ ᱥᱟᱢᱤᱞᱚᱜ ᱠᱟᱱᱟ ᱱᱚᱣᱟ ᱡᱩᱢ ᱢᱤᱴᱤᱝ ᱨᱮ, ᱟᱨ ᱟᱯᱮᱭᱟᱜ ᱵᱚᱦᱩᱢᱩᱞᱞᱚ ᱥᱚᱢᱚᱭ ᱯᱮ ᱮᱢᱮᱜᱼᱟ, ᱚᱱᱟ ᱞᱟᱹᱜᱤᱫ ᱤᱧ ᱟᱹᱰᱤᱧ ᱥᱟᱨᱦᱟᱣ ᱯᱮᱭᱟ᱾ ᱟᱫᱚ ᱱᱚᱣᱟ ᱫᱚ ᱟᱹᱰᱤ ᱢᱤᱱᱤᱝᱯᱷᱩᱞ ᱜᱟᱞᱢᱟᱨᱟᱣ ᱞᱟᱹᱜᱤᱫ ᱱᱚᱣᱟ ᱢᱤᱰᱤᱭᱟ ᱵᱚ ᱮᱰᱚᱯᱴ ᱮᱜᱼᱟ, ᱟᱨ ᱟᱵᱚᱣᱟᱜ ᱵᱚᱦᱩᱢᱩᱞᱞᱚ ᱥᱚᱢᱚᱭ ᱱᱚᱣᱟ ᱨᱮᱵᱚ ᱞᱟᱜᱟᱣᱮᱜᱼᱟ᱾